ᱯᱷᱟᱹᱜᱩᱱ ᱥᱤᱱ ᱨᱮ ᱢᱤᱫᱴᱟᱝ ᱫᱚ ᱩᱫ ᱦᱟᱞᱟᱝ ᱠᱟᱱᱟ᱾ ᱠᱮᱪᱟ ᱦᱮᱱ᱾ ᱪᱮᱫ ᱩᱫ ᱠᱟᱱᱟ? ᱥᱤᱥᱤᱨ ᱩᱫ᱾ ᱥᱤᱥᱤᱨ ᱩᱫ᱾ ᱥᱤᱥᱤᱨ ᱩᱫ ᱠᱚ ᱦᱟᱞᱟᱝ ᱧᱚᱜ ᱟᱠᱟᱫ ᱞᱮᱭᱟ᱾ ᱱᱚᱣᱟ ᱧᱮᱞ ᱯᱮ ᱛᱟᱵᱚᱱ, ᱚᱠᱚᱭ ᱠᱚ ᱵᱟᱯᱮ ᱧᱮᱞ ᱟᱠᱟᱫᱼᱟ ᱱᱟᱦᱟᱜ᱾ ᱢᱚᱛᱟᱢ ᱩᱫ ᱯᱮ ᱴᱷᱤᱠᱟᱹᱭᱟ, ᱵᱟᱹᱞᱤ ᱩᱫ ᱯᱮ ᱴᱷᱤᱠᱟᱹᱭᱟ, ᱟᱨ ᱯᱩᱨ ᱩᱫ ᱠᱚᱯᱮ ᱧᱮᱞᱟ᱾ ᱚᱱᱟ ᱥᱤᱥᱤᱨ ᱩᱫ ᱫᱚ ᱱᱚᱝᱠᱟ ᱫᱚ ᱟᱹᱰᱤ ᱠᱚᱢ, ᱦᱟᱴ ᱠᱚᱨᱮ ᱦᱚᱸ ᱟᱹᱰᱤ ᱠᱚᱢ ᱧᱮᱞᱚᱜᱼᱟ᱾ ᱱᱚᱣᱟ ᱱᱩᱠᱩ ᱛᱮᱦᱮᱧ ᱥᱟᱠᱟᱢ ᱦᱮᱡ ᱞᱮ ᱵᱚᱨᱟᱥ ᱧᱚᱜ ᱞᱮᱫ ᱠᱚᱣᱟ᱾ ᱟᱫᱚ ᱩᱱᱠᱩ ᱥᱟᱠᱟᱢ ᱦᱮᱡ ᱠᱚ ᱧᱟᱢ ᱧᱚᱜ ᱠᱟᱜᱼᱟ ᱠᱚ᱾ ᱟᱫᱚ ᱠᱚ ᱢᱮᱱᱟ ᱱᱩᱠᱩ ᱵᱟᱠᱚ ᱡᱚᱢ ᱵᱟᱲᱟ ᱟᱠᱟᱜᱼᱟ, ᱟᱹᱜᱩ ᱧᱚᱜ ᱟᱠᱟᱫ ᱞᱮᱭᱟ ᱠᱚ᱾ ᱚᱱᱟᱛᱮ ᱡᱚᱢ ᱫᱚ ᱩᱱᱫᱤᱱ ᱫᱚᱞᱮ ᱡᱚᱢ ᱟᱠᱟᱫ ᱜᱮᱭᱟ᱾ ᱟᱫᱚ ᱟᱹᱰᱤ ᱫᱤᱱ ᱵᱟᱡᱟᱨ ᱨᱮ ᱛᱟᱦᱮᱱ ᱠᱷᱚᱱ ᱢᱟ ᱱᱚᱝᱠᱟᱱᱟᱜ ᱵᱟᱝ ᱧᱟᱢ ᱟᱠᱟᱱᱟ ᱪᱮ᱾ ᱱᱚᱜᱼᱚ ᱱᱚᱣᱟ ᱜᱮ ᱢᱟ ᱧᱮᱞ ᱯᱮ ᱛᱟᱵᱚᱱ ᱪᱮᱫ ᱞᱮᱠᱟ ᱱᱚᱜᱼᱚᱭ᱾ ᱟᱨ ᱚᱠᱚᱭ ᱠᱚᱯᱮ ᱡᱚᱢ ᱟᱠᱟᱫᱼᱟ, ᱪᱮᱫ ᱞᱮᱠᱟ ᱥᱤᱵᱤᱞᱟ, ᱠᱚᱢᱮᱱᱴ ᱠᱚᱛᱮ ᱩᱱᱠᱩ ᱯᱮ ᱞᱟᱹᱭ ᱛᱟᱵᱚᱱᱟ᱾ ᱟᱨ ᱟᱞᱮ ᱢᱟ ᱱᱟᱦᱟᱜ ᱞᱮ ᱡᱚᱢ ᱞᱮᱜᱼᱟ, ᱛᱚᱵᱮ ᱮᱱᱟᱝ ᱞᱮ ᱞᱟᱹᱭ ᱟᱯᱮᱭᱟ ᱱᱟᱦᱟᱜ ᱱᱮᱠᱥᱴ ᱢᱟ ᱱᱟᱦᱟᱜ᱾ ᱢᱟ ᱛᱚᱵᱮ ᱠᱷᱟᱱ ᱠᱚᱱᱴᱤᱱᱤᱭᱩ ᱛᱟᱦᱮᱱ ᱯᱮ, ᱱᱚᱣᱟ ᱪᱮᱫ ᱞᱮᱠᱟ ᱵᱮᱱᱟᱣᱟ ᱟᱨ ᱡᱚᱢ ᱠᱟᱛᱮ ᱪᱮᱫ ᱞᱮᱠᱟ ᱵᱩᱡᱷᱟᱹᱜᱼᱟ, ᱱᱚᱣᱟ ᱟᱯᱮ ᱛᱟᱭᱚᱢ ᱛᱮᱞᱮ ᱞᱟᱹᱭ ᱟᱯᱮᱭᱟ᱾ ᱱᱚᱣᱟ ᱩᱫ ᱯᱮ ᱧᱮᱞᱮᱫ ᱛᱟᱵᱚᱱᱟ, ᱱᱚᱣᱟ ᱩᱫ ᱫᱚ ᱱᱚᱝᱠᱟ ᱠᱚ ᱤᱭᱟᱹᱭᱟ, ᱢᱟᱲᱟᱝ ᱫᱚ ᱱᱚᱜᱼᱚ ᱱᱚᱝᱠᱟ ᱠᱚ ᱪᱤᱨᱟᱹᱭᱟ᱾ ᱪᱤᱨᱟᱹ ᱴᱷᱤᱠ ᱵᱤᱱ, ᱪᱤᱨᱟᱹ ᱴᱷᱤᱠ ᱠᱟᱛᱮ ᱛᱟᱭᱚᱢ ᱫᱚ ᱠᱟᱹᱴᱤᱡ ᱠᱟᱹᱴᱤᱡ ᱜᱮᱫ ᱢᱮ, ᱟᱨ ᱵᱟᱝᱠᱷᱟᱱ ᱫᱚ ᱵᱟᱭ ᱤᱥᱤᱱᱚᱜᱼᱟ᱾ ᱦᱟᱱᱟ ᱩᱫ ᱞᱮᱠᱟ ᱡᱩᱫᱤᱢ ᱠᱮᱪᱟᱜᱟ ᱞᱟᱹᱴᱩ ᱞᱟᱹᱴᱩ, ᱮᱱᱠᱷᱟᱱ ᱫᱚ ᱚᱱᱟ ᱵᱟᱭ ᱤᱥᱤᱱᱚᱜᱼᱟ᱾ ᱱᱚᱝᱠᱟ ᱢᱟᱲᱟᱝ ᱪᱤᱨᱟᱹ ᱴᱷᱤᱠ ᱠᱮᱜᱼᱟ, ᱟᱨ ᱚᱱᱟ ᱟᱢ ᱚᱱᱟ ᱜᱮᱫ ᱢᱮ᱾ ᱱᱚᱜᱼᱚᱭ ᱛᱟᱦᱞᱮ ᱜᱮᱫᱮᱜᱼᱟ, ᱚᱱᱮ ᱠᱟᱹᱴᱤᱡ ᱠᱟᱹᱴᱤᱡ ᱜᱮᱫ ᱢᱮ᱾ ᱠᱟᱹᱴᱤᱡ ᱠᱟᱹᱴᱤᱡ ᱮᱢ ᱜᱮᱫ ᱠᱮᱜᱼᱟ, ᱱᱚᱜᱼᱚᱭ ᱛᱟᱦᱞᱮ ᱚᱱᱟ ᱜᱤᱛᱤᱞ ᱩᱫ ᱞᱮᱠᱟ ᱱᱤᱛᱚᱜ ᱫᱚ ᱧᱮᱞ ᱮᱱᱟ ᱜᱮᱫ ᱤᱭᱟᱹ ᱠᱟᱛᱮ ᱠᱷᱟᱱ ᱫᱚ ᱟᱹᱰᱤ ᱪᱮᱦᱨᱟ᱾ ᱱᱚᱣᱟ ᱱᱤᱛᱚᱜ ᱛᱟᱠ ᱨᱮᱞᱮ ᱦᱮᱡ ᱟᱠᱟᱱᱟ ᱟᱨ ᱠᱚ ᱟᱹᱜᱩ ᱟᱠᱟᱫ ᱞᱮᱭᱟ ᱱᱩᱠᱩ ᱡᱟᱦᱟᱸᱭ ᱠᱚ ᱟᱹᱜᱩᱣᱟᱫ ᱞᱮ, ᱱᱩᱠᱩ ᱠᱚ ᱟᱹᱰᱤ ᱟᱹᱰᱤ ᱫᱷᱚᱱᱭᱚᱵᱟᱫ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱟᱭᱢᱟ ᱥᱟᱨᱦᱟᱣ᱾ ᱚᱱᱠᱟ ᱫᱚ ᱡᱟᱣ ᱫᱤᱱ ᱠᱷᱚᱱ ᱜᱮ ᱟᱹᱜᱩ ᱵᱟᱲᱟ ᱟᱞᱮ ᱜᱮᱭᱟ ᱠᱚ᱾ ᱟᱨ ᱟᱞᱮ ᱚᱱᱟ ᱠᱚ ᱟᱹᱜᱩ ᱟᱞᱮ ᱜᱮᱭᱟ, ᱟᱨ ᱡᱟᱦᱟᱱᱟᱜ ᱟᱞᱮ ᱦᱚᱸ ᱚᱱᱠᱟ ᱱᱟᱣᱟ ᱡᱤᱱᱤᱥ ᱞᱮ ᱵᱮᱱᱟᱣ ᱜᱚᱫ ᱠᱷᱟᱱ ᱟᱠᱚ ᱠᱚᱦᱚᱸ ᱡᱚᱛᱚ ᱜᱮᱞᱮ ᱥᱮᱭᱟᱨ ᱟᱠᱚ ᱜᱮᱭᱟ᱾ ᱥᱮᱭᱟᱨ ᱥᱮ ᱯᱮᱭᱟᱨ ᱜᱮ ᱱᱚᱰᱮ ᱫᱚ ᱦᱩᱭᱩᱜᱼᱟ᱾ ᱥᱟᱱᱟᱢ ᱜᱮ ᱱᱟᱯᱟᱭ ᱜᱮᱭᱟᱞᱮ᱾ ᱱᱚᱜᱼᱚ ᱱᱚᱝᱠᱟ᱾ ᱟᱫᱚ ᱱᱚᱣᱟ ᱜᱮ ᱱᱟᱦᱟᱜ ᱟᱫᱚ ᱵᱚᱱ ᱩᱛᱩᱭᱟ᱾ ᱩᱛᱩ ᱫᱚ ᱱᱚᱨᱢᱟᱞ ᱜᱮ, ᱦᱟᱱᱟ ᱠᱚ ᱡᱟᱦᱟᱸ ᱞᱮᱠᱟ ᱠᱚ ᱩᱛᱩᱭᱟ ᱚᱱᱠᱟ ᱜᱮ ᱩᱛᱩ ᱫᱚ ᱦᱩᱭᱩᱜᱼᱟ, ᱮᱴᱟᱜ ᱞᱮᱠᱟ ᱫᱚ ᱵᱟᱝ ᱜᱮ᱾ ᱟᱞᱚᱯᱮ ᱵᱷᱟᱹᱵᱤᱭᱟ ᱱᱟᱦᱟᱜ, ᱟᱫᱚ ᱵᱟᱝ ᱵᱟᱲᱟᱭ ᱦᱚᱲ ᱫᱚ ᱵᱟᱝ ᱯᱮ ᱤᱭᱟᱹ ᱫᱟᱲᱮᱭᱟᱜ ᱛᱟᱵᱚᱱ ᱱᱟᱦᱟᱜ, ᱵᱟᱯᱮ ᱴᱷᱤᱠᱟᱹ ᱫᱟᱲᱮᱭᱟᱜᱼᱟ ᱱᱟᱦᱟᱜ ᱩᱛᱩ ᱠᱚ ᱪᱮᱫ ᱞᱮᱠᱟ ᱦᱩᱭᱩᱜᱼᱟ, ᱥᱤᱵᱤᱞᱟ ᱪᱮ ᱵᱟᱝᱟ, ᱪᱮᱫ ᱞᱮᱠᱟ ᱤᱭᱟᱹᱜᱼᱟ᱾ ᱡᱚᱢᱟᱢ ᱛᱚᱵᱮ ᱮᱱᱟᱢ ᱴᱷᱤᱠᱟᱹᱭᱟ᱾ ᱛᱚᱵᱮ ᱢᱟ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱩᱛᱩ ᱠᱚ ᱱᱟᱦᱟᱜ ᱞᱮ ᱤᱭᱟᱹ ᱞᱮᱠᱷᱟᱱ, ᱦᱩᱭ ᱞᱮᱠᱷᱟᱱ, ᱟᱨ ᱱᱚᱛᱮ ᱱᱩᱭ ᱜᱚᱢᱠᱮ ᱛᱟᱵᱚᱱ ᱯᱮ ᱧᱮᱞᱮ ᱠᱟᱱᱟ ᱯᱮ ᱛᱟᱵᱚᱱ, ᱜᱮᱜᱮᱫ ᱠᱟᱱᱟᱭ ᱛᱟᱵᱚᱱ, ᱱᱩᱭᱟᱜ ᱫᱚ ᱱᱟᱦᱟᱜ ᱯᱨᱚᱛᱷᱚᱢ ᱠᱟᱱᱟᱭ ᱞᱟᱹᱭᱮᱜᱼᱟ᱾ ᱤᱧ ᱫᱚ ᱮᱦᱚᱵ ᱛᱟᱵᱚᱱ᱾ ᱮᱦᱚᱵ, ᱟᱨ ᱱᱩᱭ ᱜᱮ ᱱᱟᱦᱟᱜ ᱚᱱᱟ ᱮᱦᱚᱵ ᱨᱮᱱᱟᱜ ᱮᱠᱥᱯᱮᱨᱤᱭᱮᱱᱥ ᱟᱡ ᱮ ᱞᱟᱹᱭ ᱟᱯᱮᱭᱟ, ᱥᱤᱵᱤᱞ ᱪᱮᱫ ᱞᱮᱠᱟ ᱤᱭᱟᱹ ᱢᱟ, ᱢᱤᱫ ᱢᱚᱪᱟ ᱜᱟᱱ ᱢᱮᱱ ᱧᱚᱜ ᱟᱠᱚ ᱢᱮ᱾ ᱦᱳᱭ, ᱪᱮᱫ ᱞᱮᱠᱟ ᱵᱩᱡᱷᱟᱹᱜᱼᱟ ᱱᱟᱦᱟᱜ ᱤᱧᱤᱧ ᱞᱟᱹᱭ ᱟᱯᱮᱭᱟ ᱱᱟᱦᱟᱜ, ᱛᱟᱺᱜᱤ ᱨᱮ ᱛᱟᱦᱮᱱ ᱯᱮ᱾ ᱩᱫ ᱫᱚ ᱩᱛᱩ ᱟᱛᱮᱫ ᱵᱚᱱ ᱡᱚᱢ ᱠᱮᱜᱼᱟ, ᱟᱹᱰᱤ ᱥᱤᱵᱤᱞ ᱜᱮ ᱵᱩᱡᱷᱟᱹᱣ ᱮᱱᱟ᱾ ᱟᱯᱮ ᱦᱚᱸ ᱧᱟᱢ ᱠᱷᱟᱱ ᱯᱮ ᱩᱛᱩ ᱟᱛᱮᱫ ᱡᱚᱢ ᱯᱮ ᱛᱟᱵᱚᱱ᱾ ᱟᱨ ᱧᱟᱯᱟᱢ ᱟᱵᱚᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱡᱚᱦᱟᱨ ᱜᱮ, ᱥᱟᱹᱜᱩᱱ ᱧᱤᱫᱟᱹ, ᱜᱩᱰ ᱱᱟᱭᱤᱴ᱾